ᱤᱭᱩᱴᱩᱵᱽ ᱯᱟᱦᱴᱟ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱱᱤᱭᱟᱹ ᱨᱮᱱᱟᱜ ᱢᱟᱲᱟᱝ ᱵᱷᱤᱰᱤᱭᱳ ᱨᱮᱵᱚᱱ ᱜᱟᱞᱢᱟᱨᱟᱣ ᱠᱟᱫᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱠᱚ ᱡᱟᱹᱛ ᱯᱟᱹᱨᱤᱥ ᱠᱤᱱ ᱦᱟᱹᱴᱤᱧᱟᱜ ᱠᱚᱛᱮ, ᱚᱱᱟ ᱨᱮᱵᱚᱱ ᱜᱟᱞᱢᱟᱨᱟᱣ ᱠᱟᱫᱟ᱾ ᱛᱮᱦᱮᱧ ᱫᱚᱵᱚᱱ ᱜᱟᱞᱢᱟᱨᱟᱣᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱠᱚᱣᱟᱜ ᱡᱟᱹᱛᱤ ᱫᱚ ᱪᱮᱫ ᱠᱟᱱᱟ? ᱠᱷᱮᱨᱣᱟᱞ᱾ ᱦᱮᱸ ᱥᱮ, ᱠᱷᱮᱨᱣᱟᱞ᱾ ᱛᱟᱦᱚᱞᱮ ᱡᱟᱹᱛ ᱠᱤᱱ ᱦᱟᱹᱴᱤᱧᱟᱜ ᱠᱚᱣᱟ, ᱛᱟᱨᱯᱚᱨᱮ ᱩᱱᱠᱩᱣᱟᱜ ᱪᱮᱫ ᱡᱟᱹᱛᱤ ᱫᱚ ᱪᱮᱫ ᱠᱟᱱᱟ? ᱠᱷᱮᱨᱣᱟᱞ ᱡᱟᱹᱛᱤ ᱦᱚᱸᱠᱤᱱ ᱮᱢᱟᱫ ᱠᱚᱣᱟ᱾ ᱤᱱᱟᱹ ᱯᱚᱨᱮ ᱵᱚᱱ 34 ᱵᱚᱱ ᱜᱟᱞᱢᱟᱨᱟᱣᱟ ᱦᱚᱲ ᱠᱚᱨᱮᱱ ᱢᱟᱨᱮ ᱦᱟᱯᱲᱟᱢ ᱠᱚᱨᱮᱱᱟᱜ ᱡᱟᱦᱟᱸ ᱵᱚᱸᱜᱟ ᱵᱩᱨᱩ ᱵᱚᱱ ᱜᱟᱞᱢᱟᱨᱟᱣ ᱟᱠᱟᱫᱟ᱾ ᱮᱵᱚᱝ ᱱᱚᱰᱮ ᱦᱚᱸ ᱡᱟᱦᱟᱸ ᱢᱮᱱᱟᱜ ᱟᱠᱟᱫᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱞᱮᱠᱟᱛᱮ ᱟᱵᱚ ᱥᱟᱱᱛᱟᱲ ᱥᱟᱶᱛᱟ ᱨᱮᱱ ᱵᱚᱸᱜᱟ ᱵᱩᱨᱩ ᱠᱚᱣᱟᱜ ᱧᱩᱛᱩᱢ ᱢᱮᱱᱟᱜ ᱟᱠᱟᱫᱟ᱾ ᱟᱨ ᱩᱱᱠᱩ ᱤᱫᱤ ᱠᱟᱛᱮ ᱟᱵᱚ ᱛᱮᱦᱮᱧ ᱱᱚᱣᱟ ᱵᱷᱤᱰᱤᱭᱳ ᱨᱮᱵᱚᱱ ᱜᱟᱞᱢᱟᱨᱟᱣᱟ᱾ ᱚᱸᱰᱮ ᱯᱳᱭᱞᱳ ᱨᱮ ᱢᱮᱱᱟᱜ ᱟᱠᱟᱫᱮᱭᱟ ᱥᱤᱧ ᱪᱟᱸᱫᱳ, ᱥᱤᱧ ᱵᱚᱸᱜᱟ ᱫᱷᱚᱨᱚᱢ, ᱦᱮᱸ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱜᱚᱥᱟᱲᱮ, ᱯᱟᱴ ᱯᱟᱹᱣᱲᱤ ᱴᱷᱟᱹᱠᱨᱟᱹᱱ, ᱟᱹᱛᱩ ᱜᱟᱛᱞᱟ, ᱟᱹᱛᱩ ᱵᱚᱸᱜᱟ, ᱠᱩᱞᱦᱤ ᱢᱩᱪᱟᱹᱫ, ᱥᱟᱨᱡᱚᱢ ᱵᱩᱴᱟᱹ᱾ ᱱᱩᱠᱩ ᱫᱚ ᱪᱮᱞᱮ ᱠᱟᱱᱟ ᱠᱚ? ᱡᱟᱦᱮᱨ ᱵᱚᱸᱜᱟ ᱠᱟᱱᱟ ᱠᱚ᱾ ᱡᱟᱦᱮᱨ ᱵᱚᱸᱜᱟ ᱠᱟᱱᱟ ᱠᱚ᱾ ᱛᱟᱦᱚᱞᱮ ᱱᱚᱰᱮ ᱡᱟᱦᱮᱨ ᱵᱚᱸᱜᱟ ᱠᱚ ᱟᱵᱚ ᱠᱚ ᱪᱮᱫ ᱠᱚ, ᱚᱠᱚᱭ ᱚᱠᱚᱭ ᱠᱚᱵᱚᱱ ᱵᱟᱰᱟᱭ ᱧᱟᱢᱮᱫ ᱠᱚᱣᱟ ᱠᱷᱮᱨᱣᱟᱲ ᱵᱚᱝᱥᱚ ᱫᱷᱚᱨᱚᱢ ᱯᱩᱛᱷᱤ ᱞᱮᱠᱟᱛᱮ? ᱡᱟᱦᱮᱨ ᱵᱚᱸᱜᱟ ᱫᱚ ᱚᱠᱚᱭ ᱠᱚ ᱠᱟᱱᱟ ᱠᱚ? ᱥᱤᱧ ᱪᱟᱸᱫᱳ, ᱥᱤᱧ ᱵᱚᱸᱜᱟ ᱫᱷᱚᱨᱚᱢ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱜᱚᱥᱟᱲᱮ, ᱯᱟᱴᱯᱟᱹᱲᱤ ᱴᱷᱟᱹᱠᱩᱨᱟᱱ, ᱟᱹᱛᱩ ᱜᱟᱣᱟ, ᱟᱹᱛᱩ ᱵᱚᱸᱜᱟ ᱟᱨ ᱠᱩᱞᱦᱤ ᱢᱩᱪᱟᱹᱫ ᱥᱟᱨᱡᱚᱢ ᱵᱩᱴᱟᱹ᱾ ᱱᱩᱠᱩ ᱫᱚᱠᱚ ᱦᱩᱭᱱᱟ ᱡᱮ ᱡᱟᱦᱮᱨ ᱵᱚᱸᱜᱟ ᱠᱟᱱᱟ ᱠᱚ ᱱᱩᱠᱩ ᱫᱚ᱾ ᱡᱟᱦᱮᱨ ᱵᱚᱸᱜᱟ ᱠᱚ ᱠᱟᱛᱷᱟ ᱱᱚᱰᱮ ᱵᱚᱱ ᱵᱟᱰᱟᱭ ᱧᱟᱢ ᱠᱮᱫᱟ᱾ ᱤᱱᱟᱹ ᱯᱚᱨᱮ ᱛᱟᱨᱯᱚᱨᱮ ᱵᱚᱱ ᱜᱟᱞᱢᱟᱨᱟᱣᱟ ᱡᱮ ᱱᱚᱰᱮ ᱡᱟᱦᱟᱸ ᱧᱮᱞᱚᱜ ᱠᱟᱱᱟ 37 ᱱᱟᱢᱵᱟᱨ ᱯᱟᱨᱴ ᱨᱮᱱᱟᱜ ᱥᱮ 37 ᱱᱟᱢᱵᱟᱨ ᱪᱮᱯᱴᱟᱨ ᱨᱮᱱᱟᱜ, ᱡᱮ ᱱᱚᱰᱮ ᱢᱮᱱᱟᱜ ᱠᱟᱫᱟ ᱦᱤᱦᱤᱲᱤ ᱯᱤᱯᱤᱲᱤ ᱢᱚᱲᱫᱟ ᱴᱟᱺᱰᱤ, ᱠᱟᱫᱟᱢ ᱫᱟᱨᱮ ᱵᱩᱴᱟᱹ ᱨᱮ ᱜᱟᱹᱭ ᱠᱚ ᱠᱟᱰᱟ ᱠᱚ ᱥᱤᱨᱡᱟᱹᱣ ᱠᱮᱫ ᱠᱚᱣᱟ᱾ ᱛᱟᱨᱯᱚᱨᱮ ᱢᱮᱱᱟᱜ ᱟᱠᱟᱫᱟ ᱦᱤᱦᱤᱲᱤ ᱯᱤᱯᱤᱲᱤ ᱢᱚᱲᱫᱟ ᱴᱟᱺᱰᱤ, ᱠᱟᱫᱟᱢ ᱫᱟᱨᱮ ᱵᱩᱴᱟᱹ ᱨᱮ ᱜᱟᱹᱭ ᱠᱚ ᱠᱟᱰᱟ ᱠᱚ ᱥᱤᱨᱡᱟᱹᱣ ᱠᱮᱫ ᱠᱚᱣᱟ᱾ ᱟᱵᱚ ᱛᱟᱦᱚᱞᱮ ᱱᱚᱰᱮ ᱠᱷᱚᱱ ᱢᱤᱫᱴᱟᱝ ᱠᱩᱠᱞᱤ ᱦᱮᱡ ᱫᱟᱲᱮᱭᱟᱜᱼᱟ ᱥᱮ ᱱᱚᱝᱠᱟᱱᱟᱜ ᱠᱩᱠᱞᱤ ᱵᱚᱱ ᱧᱟᱢ ᱫᱟᱲᱮᱭᱟᱜᱼᱟ ᱯᱚᱨᱚᱵᱚᱨᱛᱤ ᱠᱷᱮᱛᱨᱮ ᱨᱮ, ᱥᱮ ᱡᱩᱫᱤ ᱠᱩᱠᱞᱤ ᱠᱚ ᱵᱮᱱᱟᱜᱼᱟ ᱡᱮ ᱦᱤᱦᱤᱲᱤ ᱯᱤᱯᱤᱲᱤ ᱢᱚᱲᱫᱟ ᱴᱟᱺᱰᱤ ᱨᱮ ᱠᱟᱫᱟᱢ ᱫᱟᱨᱮ ᱵᱩᱴᱟᱹ ᱨᱮ ᱜᱟᱹᱭ ᱠᱟᱰᱟ ᱠᱚ ᱥᱤᱨᱡᱟᱹᱣ ᱠᱮᱫ ᱠᱚᱣᱟ? ᱱᱚᱝᱠᱟᱱᱟᱜ ᱠᱩᱠᱞᱤ ᱦᱩᱭ ᱫᱟᱲᱮᱭᱟᱜᱼᱟ ᱡᱮ ᱜᱟᱹᱭ ᱠᱟᱰᱟ ᱠᱚᱫᱚ ᱚᱠᱟ ᱨᱮᱠᱚ ᱥᱤᱨᱡᱟᱹᱣ ᱞᱮᱱᱟ ᱥᱮᱠᱚ ᱥᱤᱨᱡᱚᱱ ᱞᱮᱱᱟ? ᱱᱚᱣᱟ ᱞᱮᱠᱟᱱᱟᱜ ᱡᱟᱦᱟᱸ ᱠᱩᱠᱞᱤ ᱛᱮᱞᱟ ᱫᱚ ᱦᱩᱭᱩᱜᱼᱟ, ᱢᱟᱲᱫᱟ ᱴᱟᱺᱰᱤ ᱠᱟᱨᱟᱢ ᱫᱟᱨᱮ ᱵᱩᱴᱟᱹ ᱨᱮ᱾ ᱦᱤᱦᱤᱲᱤ ᱯᱤᱯᱤᱲᱤ ᱨᱮᱱᱟᱜ ᱡᱟᱦᱟᱸ ᱢᱟᱲᱫᱟ ᱴᱟᱺᱰᱤ, ᱚᱸᱰᱮ ᱜᱟᱹᱭ ᱟᱨ ᱠᱟᱰᱟ ᱠᱚᱠᱚ ᱪᱤᱠᱟᱹ ᱞᱮᱱᱟ, ᱥᱤᱨᱡᱚᱱ ᱞᱮᱱᱟ ᱥᱮ ᱥᱤᱨᱡᱟᱹᱣ ᱠᱮᱫ ᱠᱚᱣᱟ ᱠᱚ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ ᱪᱟᱢᱯᱟ ᱪᱤᱨᱩ ᱱᱟᱜᱟᱨ, ᱯᱤᱞᱪᱩ ᱦᱟᱲᱟᱢ ᱟᱨ ᱯᱤᱞᱪᱩ ᱵᱩᱰᱷᱤ, ᱢᱟᱨᱟᱝ ᱠᱩᱲᱤ ᱦᱚᱯᱚᱱ ᱮᱨᱟ, ᱵᱟᱨᱭᱟ ᱠᱩᱲᱤ, ᱥᱟᱞᱚ ᱟᱨ ᱯᱟᱞᱚ, ᱟᱯᱟᱛ, ᱠᱟᱢᱨᱩ ᱵᱟ ᱱᱟᱨᱥᱤᱝ᱾ ᱢᱟᱨᱟᱝ ᱠᱩᱲᱤ ᱦᱚᱯᱚᱱ ᱮᱨᱟ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱢᱟᱨᱟᱝ ᱠᱩᱲᱤ ᱦᱚᱯᱚᱱ ᱮᱨᱟ ᱨᱮᱱ ᱵᱟᱨᱭᱟ ᱠᱩᱲᱤ ᱜᱤᱫᱽᱨᱟᱹ ᱥᱟᱞᱚ ᱟᱨ ᱯᱟᱞᱚ, ᱟᱯᱟᱛ ᱫᱚ ᱦᱩᱭᱩᱜ ᱠᱟᱱᱟᱭ ᱠᱟᱨᱢᱩ ᱱᱟᱨᱚᱥᱤᱝ᱾ ᱱᱚᱣᱟ ᱞᱮᱠᱟᱛᱮ ᱵᱟᱨᱭᱟ ᱟᱨᱚ ᱧᱩᱛᱩᱢ ᱧᱟᱢᱚᱜ ᱠᱟᱱᱟ, ᱥᱟᱞᱚ ᱟᱨ ᱯᱟᱞᱚ᱾ ᱛᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱢᱟᱨᱟᱝ ᱠᱩᱲᱤ ᱨᱮᱱ ᱜᱤᱫᱽᱨᱟᱹ ᱠᱟᱱᱟ ᱠᱤᱱ ᱱᱩᱠᱤᱱ ᱥᱟᱞᱚ ᱟᱨ ᱯᱟᱞᱚ ᱫᱚ᱾ ᱛᱟᱨᱯᱚᱨᱮ ᱚᱸᱰᱮ ᱵᱚᱱ ᱧᱟᱢ ᱮᱫᱟ ᱡᱮ ᱞᱟᱠᱪᱩᱱᱰᱤ ᱠᱩᱸᱫᱽᱨᱟᱹ ᱟᱨ ᱵᱤᱥᱪᱩᱱᱰᱤ ᱠᱩᱸᱫᱽᱨᱟᱹ᱾ ᱦᱮᱸ ᱥᱮ, ᱱᱩᱠᱤᱱ ᱫᱚ ᱵᱚᱸᱜᱟ ᱠᱟᱱᱟ ᱠᱤᱱ᱾ ᱤᱱᱟᱹ ᱯᱚᱨᱮ ᱵᱚᱱ ᱜᱟᱞᱢᱟᱨᱟᱣ ᱮᱫᱟ, 41 ᱨᱮᱵᱚᱱ ᱦᱤᱡᱩᱜ ᱠᱟᱱᱟ᱾ 41 ᱯᱟᱨᱴ ᱨᱮ ᱟᱵᱚ ᱪᱮᱫ ᱵᱚᱱ ᱜᱟᱞᱢᱟᱨᱟᱣ ᱮᱫᱟ? ᱱᱚᱰᱮ ᱵᱚᱱ ᱜᱟᱞᱢᱟᱨᱟᱣᱟ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱩᱛᱤ ᱠᱚᱲᱟ ᱱᱟᱨᱥᱤᱝ ᱵᱟ ᱠᱟᱢᱨᱩ ᱜᱩᱨᱩ ᱠᱟᱹᱣᱩᱨ ᱠᱷᱟᱢ ᱠᱟᱹᱨ ᱫᱤᱥᱚᱢ ᱠᱷᱚᱱ ᱵᱤᱫᱽᱫᱟᱹᱭ ᱥᱮᱬᱟ ᱞᱮᱫᱟ᱾ ᱦᱮᱸ ᱥᱮ, ᱥᱮᱬᱟ ᱞᱮᱫᱟ, ᱱᱚᱣᱟ ᱫᱚ ᱦᱩᱭᱩᱜᱼᱟ ᱥᱮᱬᱟ ᱞᱮᱫᱟ᱾ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱩᱛᱤ ᱠᱚᱲᱟ ᱫᱚ ᱱᱟᱨᱥᱤᱝ ᱮ ᱛᱟᱦᱮᱸ ᱠᱟᱱᱟ᱾ ᱟᱨ ᱜᱩᱛᱤ ᱠᱚᱲᱟ ᱩᱱᱤ ᱫᱚ ᱠᱟᱢᱨᱩ ᱜᱩᱨᱩ ᱠᱟᱱᱟᱭ᱾ ᱦᱮᱸ, ᱠᱟᱢᱨᱩ ᱜᱩᱨᱩ ᱠᱟᱹᱣᱩᱨ ᱠᱷᱚᱱ ᱫᱤᱥᱚᱢ ᱠᱷᱚᱱᱮ ᱥᱮᱬᱟ ᱟᱹᱜᱩ ᱞᱮᱫᱟ᱾ ᱛᱟᱨᱯᱚᱨᱮ ᱵᱟᱵᱟ ᱦᱚᱯᱚᱱ ᱮᱨᱟ ᱱᱟᱭᱟ ᱢᱚᱧᱪᱚᱯᱩᱨᱤ ᱨᱮ, ᱵᱟᱵᱟ ᱦᱚᱯᱚᱱ ᱮᱨᱟ ᱱᱟᱭᱟ ᱢᱚᱧᱪᱚᱯᱩᱨᱤ ᱨᱮ ᱠᱟᱹᱣᱩᱨ ᱫᱤᱥᱚᱢ ᱨᱮ ᱢᱚᱱᱰᱤᱭᱟᱹ ᱟᱛᱳ ᱨᱮ ᱫᱷᱚᱨᱚᱢ ᱱᱤᱭᱚᱢ ᱰᱟᱺᱜᱩᱣᱟᱹ ᱠᱩᱲᱤ, ᱫᱷᱚᱨᱚᱢ ᱱᱤᱭᱚᱢ ᱰᱟᱺᱜᱩᱣᱟᱹ ᱠᱩᱲᱤ᱾ ᱛᱟᱨᱯᱚᱨᱮ ᱢᱮᱱᱟᱜ ᱟᱠᱟᱫᱟ ᱚᱡᱷᱟ ᱵᱚᱸᱜᱟ, ᱤᱥᱚᱨ ᱵᱚᱸᱜᱟᱣᱟᱜ ᱫᱷᱟᱱᱥᱤᱝ ᱟᱨ ᱢᱟᱱᱥᱤᱝ ᱟᱨ ᱞᱩᱪᱷᱩᱢᱟᱱ ᱵᱤᱨ᱾ ᱱᱩᱠᱩ ᱫᱚ ᱚᱡᱷᱟ ᱵᱚᱸᱜᱟ ᱠᱟᱱᱟ ᱠᱚ, ᱡᱮ ᱤᱥᱚᱨ ᱵᱚᱸᱜᱟ ᱟᱨ ᱫᱷᱟᱱᱥᱤᱝ, ᱢᱟᱱᱥᱤᱝ ᱟᱨ ᱞᱩᱪᱷᱩᱢᱟᱱ ᱵᱤᱨ᱾ ᱱᱩᱠᱩ ᱫᱚ ᱚᱡᱷᱟ ᱠᱚᱨᱮᱱ ᱵᱚᱸᱜᱟ ᱠᱟᱱᱟ ᱠᱚ ᱟᱨ ᱩᱱᱠᱩ ᱵᱚᱸᱜᱟ ᱠᱚ ᱫᱮᱵᱟ ᱥᱮᱵᱟ ᱠᱟᱛᱮ ᱟᱠᱚᱣᱟᱜ ᱠᱟᱹᱢᱤ ᱠᱚ ᱠᱚᱨᱟᱣ ᱛᱟᱠᱚᱣᱟ᱾ ᱛᱟᱦᱚᱞᱮ ᱚᱸᱰᱮ ᱫᱚ ᱛᱮᱦᱮᱧᱟᱜ ᱵᱟᱨᱭᱟ ᱵᱚᱱ ᱜᱟᱞᱢᱟᱨᱟᱣ ᱠᱮᱫᱟ, ᱡᱮ ᱪᱮᱫ ᱞᱮᱠᱟ ᱡᱮ 37 ᱟᱨ, 37 ᱫᱚ ᱵᱟᱝ, ᱱᱚᱰᱮ ᱵᱚᱱ 34 ᱵᱚᱱ ᱜᱟᱞᱢᱟᱨᱟᱣ ᱠᱮᱫᱟ, 34 ᱟᱨ ᱯᱟᱴ 37 ᱟᱨ ᱯᱟᱴ 41᱾ ᱱᱚᱣᱟ ᱜᱮ ᱛᱮᱦᱮᱧᱟᱜ ᱵᱷᱤᱰᱤᱭᱳ ᱨᱮ ᱜᱟᱞᱢᱟᱨᱟᱣ ᱨᱮᱱᱟᱜ ᱥᱟᱛᱟᱢ ᱛᱟᱦᱮᱸ ᱠᱟᱱᱟ᱾ ᱤᱱᱟᱹ ᱯᱚᱨᱮ ᱛᱟᱭᱚᱢ ᱫᱟᱨᱟᱢ ᱵᱷᱤᱰᱤᱭᱳ ᱨᱮᱵᱚᱱ ᱜᱟᱞᱢᱟᱨᱟᱣᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱱᱤᱱ ᱫᱷᱟᱹᱵᱤᱡ ᱜᱮ, ᱟᱨᱚ ᱯᱚᱨᱮ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱱᱚᱰᱮ ᱜᱤᱧ